ᱥᱟᱱᱛᱤᱱᱤᱠᱮᱛᱚᱱ ᱯᱚᱞᱤᱴᱮᱠᱱᱤᱠ ᱠᱟᱞᱪᱟᱨ ᱮᱠᱟᱰᱮᱢᱤ ᱯᱟᱦᱴᱟ ᱠᱷᱚᱱ ᱡᱮᱴᱟ ᱥᱮᱨᱮᱧ ᱨᱮᱱᱟᱜ ᱯᱮ ᱫᱤᱱ ᱥᱮᱨᱮᱧ ᱨᱮᱱᱟᱜ ᱠᱚᱢᱯᱤᱴᱤᱥᱚᱱ ᱛᱟᱦᱮᱸ ᱞᱮᱱᱟ᱾ ᱛᱮᱦᱮᱧ ᱫᱚ ᱢᱩᱪᱟᱹᱫ ᱢᱟᱦᱟ ᱟᱨ ᱱᱚᱣᱟ ᱛᱮᱦᱮᱧ ᱫᱚ ᱯᱩᱨᱚᱥᱠᱟᱨ ᱵᱤᱛᱚᱨᱚᱱ ᱟᱨ ᱥᱚᱢᱵᱚᱨᱫᱷᱚᱱᱟ ᱠᱚ ᱵᱟᱲᱟᱭ ᱦᱚᱪᱚ ᱠᱮᱫ ᱞᱮᱭᱟ᱾ ᱟᱫᱚ ᱱᱚᱜᱼᱚᱭ ᱯᱩᱨᱚᱥᱠᱟᱨ ᱦᱟᱛᱟᱣ ᱧᱟᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱱᱚᱜᱼᱚᱭ ᱯᱷᱟᱥᱴ ᱴᱟᱭᱤᱢ ᱯᱩᱨᱚᱥᱠᱟᱨ ᱠᱟᱱ ᱛᱤᱧᱟᱹ ᱡᱤᱵᱚᱱ ᱨᱮ, ᱱᱚᱜᱼᱚᱭ ᱛᱮᱦᱮᱧ ᱜᱮ ᱯᱩᱨᱚᱥᱠᱟᱨᱤᱧ ᱧᱟᱢ ᱮᱫᱟ᱾ ᱛᱤᱱᱟᱹᱜ ᱚᱠᱟᱴᱟᱜ ᱦᱚᱸ ᱠᱚᱞᱮᱡᱽ ᱥᱴᱩᱰᱮᱱᱴ ᱥᱮ ᱥᱯᱳᱨᱴ ᱠᱚᱨᱮ ᱛᱤᱥ ᱜᱮ ᱵᱟᱹᱧ ᱧᱟᱢ ᱠᱟᱫᱟ᱾ ᱱᱚᱜᱼᱚᱭ ᱛᱟᱨ ᱨᱮᱦᱚᱸ ᱥᱮᱨᱮᱧ ᱯᱟᱦᱴᱟ ᱥᱮᱫ ᱠᱷᱚᱱ ᱱᱚᱜᱼᱚᱭ ᱛᱮᱦᱮᱧ ᱧᱟᱢ ᱮᱫᱟ ᱤᱧ ᱯᱨᱟᱭᱤᱡᱽ, ᱡᱮ ᱯᱷᱟᱥᱴ ᱤᱭᱟᱹ ᱨᱮᱱᱟᱜ, ᱯᱷᱟᱥᱴ ᱥᱛᱷᱟᱱ ᱨᱮᱱᱟᱜ᱾ ᱛᱚ ᱱᱚᱣᱟ ᱜᱮ ᱟᱹᱰᱤ ᱨᱟᱹᱥᱠᱟᱹᱧ ᱵᱩᱡᱷᱟᱹᱣ ᱮᱫᱟ ᱡᱮ ᱱᱚᱝᱠᱟ ᱠᱚᱢᱯᱤᱴᱤᱥᱚᱱ ᱨᱮ ᱛᱮᱦᱮᱧ ᱯᱨᱚᱛᱷᱚᱢ ᱥᱛᱷᱟᱱᱤᱧ ᱚᱫᱷᱤᱠᱟᱨ ᱠᱟᱫᱟ, ᱡᱮ ᱟᱹᱫᱤᱵᱟᱹᱥᱤ ᱠᱟᱞᱪᱟᱨ ᱥᱮᱨᱮᱧ ᱦᱤᱥᱟᱹᱵ ᱛᱮ᱾ ᱛᱚ ᱵᱟᱵᱩᱨᱟᱢ ᱦᱮᱢᱵᱨᱚᱢ, ᱥᱮᱠᱮᱱᱰ ᱥᱛᱷᱟᱱᱤᱧ ᱧᱟᱢ ᱠᱟᱫᱟ, ᱡᱟᱦᱟᱸ ᱫᱚ ᱥᱟᱱᱛᱟᱞᱤ ᱥᱤᱝᱜᱤᱝ ᱠᱚᱢᱯᱤᱴᱤᱥᱚᱱ ᱨᱮ᱾ ᱟᱹᱰᱤ ᱨᱟᱹᱥᱠᱟᱹᱧ ᱵᱩᱡᱮᱫ ᱠᱟᱱᱟ ᱱᱚᱣᱟ ᱠᱚᱢᱯᱤᱴᱤᱥᱚᱱ ᱨᱮ, ᱱᱚᱣᱟ ᱦᱮᱯᱨᱟᱣ ᱨᱮ ᱧᱩᱛᱩᱢ ᱮᱢ ᱠᱟᱛᱮ᱾ ᱡᱚᱛᱚ ᱠᱷᱚᱱ ᱢᱟᱲᱟᱝ ᱨᱮ ᱥᱟᱨᱦᱟᱣ ᱤᱧ ᱪᱟᱞᱟᱭ ᱠᱟᱱᱟ ᱨᱚᱛᱷᱤᱱ ᱜᱚᱢᱠᱮ, ᱟᱨ ᱥᱟᱶᱛᱮ ᱚᱱᱟ ᱠᱷᱚᱱ ᱟᱹᱰᱤ ᱠᱷᱚᱱ ᱜᱟᱹᱦᱤᱨ ᱛᱟᱞᱟᱛᱮ ᱥᱟᱨᱦᱟᱣ ᱤᱧ ᱪᱟᱞᱟᱭ ᱠᱟᱱᱟ ᱢᱚᱞᱚᱭ ᱯᱤᱴ ᱜᱚᱢᱠᱮ, ᱪᱮᱫᱟᱜ ᱵᱟᱝ ᱥᱮ ᱱᱚᱝᱠᱟᱱ ᱢᱤᱫᱴᱮᱱ ᱥᱴᱮᱡᱽ ᱫᱚᱦᱚᱭ ᱞᱟᱹᱜᱤᱫ ᱛᱮ᱾ ᱟᱨ ᱱᱚᱝᱠᱟ ᱜᱮ ᱟᱵᱚ ᱥᱟᱱᱛᱟᱞ ᱨᱮᱱ ᱟᱹᱫᱤᱵᱟᱹᱥᱤ ᱥᱚᱢᱟᱡᱽ ᱨᱮᱱ ᱨᱮᱸᱜᱮᱡ ᱚᱨᱮᱡ ᱦᱚᱲ ᱡᱮᱱᱚ ᱱᱚᱝᱠᱟ ᱠᱚ ᱞᱟᱦᱟ ᱪᱟᱞᱟᱜ ᱢᱟ, ᱟᱨ ᱱᱚᱝᱠᱟ ᱜᱮ ᱯᱨᱟᱭᱤᱡᱽ ᱟᱯᱮ ᱦᱚᱸ ᱦᱟᱛᱟᱣ ᱛᱟᱵᱚᱱ ᱯᱮ᱾ ᱟᱨ ᱱᱚᱣᱟ ᱫᱚ ᱥᱚᱢᱵᱷᱚᱵ ᱫᱚ ᱵᱟᱝ ᱦᱩᱭ ᱠᱚᱜᱼᱟ, ᱪᱮᱫᱟᱜ ᱵᱟᱝ ᱥᱮ ᱱᱚᱣᱟ ᱫᱚ ᱠᱷᱚᱵᱚᱨ ᱫᱚ ᱤᱧ ᱵᱟᱝ ᱤᱧ ᱵᱟᱰᱟᱭ ᱠᱟᱱ ᱛᱟᱦᱮᱱᱟ᱾ ᱚᱱᱟ ᱢᱟᱲᱟᱝ ᱨᱮ ᱠᱷᱚᱵᱚᱨ ᱠᱤᱱ ᱮᱢ ᱠᱟᱫᱤᱧᱟ, ᱡᱟᱦᱟᱸᱭ ᱫᱚ ᱯᱨᱚᱛᱷᱚᱢ ᱥᱛᱷᱟᱱᱮ ᱧᱟᱢ ᱟᱠᱟᱫ ᱥᱤᱵ ᱦᱮᱢᱵᱨᱚᱢ, ᱚᱱᱟ ᱛᱟᱭᱚᱢ ᱩᱱᱤ ᱥᱩᱱᱤᱞ ᱦᱮᱢᱵᱨᱚᱢ, ᱩᱱᱠᱤᱱ ᱜᱮ, ᱩᱱᱠᱤᱱᱟᱜ ᱫᱟᱨᱟᱭ ᱛᱮᱜᱮ ᱱᱚᱣᱟ ᱯᱨᱟᱭᱤᱡᱽ ᱤᱧ ᱧᱟᱢ ᱠᱮᱫᱟ᱾ ᱟᱨ ᱵᱟᱝᱠᱷᱟᱱ ᱫᱚ ᱱᱚᱣᱟ ᱫᱚ ᱤᱧ ᱴᱷᱮᱱ ᱥᱚᱢᱵᱷᱚᱵ ᱵᱟᱝ ᱦᱩᱭᱩᱜ ᱠᱟᱱᱟ᱾ ᱥᱮ ᱱᱩᱠᱤᱱ ᱜᱮ ᱠᱤᱱ ᱫᱮᱞᱟᱣᱟᱫᱤᱧ ᱛᱮ ᱱᱩᱱᱟᱹᱜ ᱥᱟᱺᱜᱤᱧ ᱤᱧ ᱦᱮᱡ ᱮᱱᱟ ᱟᱨ ᱱᱚᱣᱟ ᱯᱨᱟᱭᱤᱡᱽ ᱤᱧ ᱧᱟᱢ ᱠᱮᱫᱟ᱾ ᱡᱚᱦᱟᱨ, ᱤᱧ ᱫᱚ ᱥᱩᱱᱤᱞ ᱦᱮᱢᱵᱨᱚᱢ ᱟᱨ ᱤᱧ ᱫᱚ ᱛᱷᱟᱨᱰ ᱯᱨᱟᱭᱤᱡᱽ ᱧᱟᱢ ᱠᱟᱫᱟ, ᱡᱟᱦᱟᱸ ᱫᱚ ᱥᱮᱨᱮᱧ ᱠᱚᱢᱯᱤᱴᱤᱥᱚᱱ ᱡᱟᱦᱟᱸ ᱛᱟᱦᱮᱸ ᱠᱟᱱ ᱥᱟᱱᱛᱤᱱᱤᱠᱮᱛᱚᱱ ᱢᱮᱰᱤᱠᱮᱞ ᱠᱚᱞᱮᱡᱽ ᱨᱮ᱾ ᱚᱱᱟ ᱛᱮᱫᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱯᱮ ᱪᱮᱥᱴᱟᱭ ᱛᱟᱵᱚᱱ ᱯᱮ, ᱡᱚᱛᱚ ᱦᱚᱲ ᱜᱮᱵᱚᱱ ᱱᱤᱭᱟᱹ ᱥᱟᱠᱥᱮᱥ ᱵᱚᱱ ᱧᱟᱢ ᱫᱟᱲᱮᱭᱟᱜᱼᱟ᱾ ᱛᱚᱵᱮ ᱪᱮᱥᱴᱟ ᱤᱫᱤ ᱛᱟᱵᱚᱱ ᱯᱮ, ᱡᱚᱛᱚ ᱦᱚᱲ ᱜᱮᱵᱚᱱ ᱚᱱᱠᱟ ᱵᱚᱱ ᱦᱩᱭᱩᱜᱼᱟ᱾ ᱟᱨ ᱚᱸᱰᱮ ᱠᱷᱚᱱᱟᱜ ᱟᱭᱢᱟ ᱜᱚᱲᱚ ᱠᱚ ᱮᱢᱟ ᱵᱚᱱᱟ᱾ ᱥᱟᱱᱛᱟᱞ ᱯᱟᱨᱜᱟᱱᱟ ᱫᱤᱥᱚᱢ ᱛᱟᱵᱚ, ᱥᱟᱱᱟᱢ ᱫᱤᱥᱚᱢ ᱠᱷᱚᱱ ᱵᱤᱨ ᱜᱮ ᱛᱟᱵᱚ᱾ ᱞᱤᱞᱤ ᱵᱤᱪᱤ ᱫᱷᱟᱹᱨᱛᱤ ᱯᱩᱨᱤ ᱨᱮ, ᱥᱩᱜᱩᱲ ᱥᱩᱜᱩᱲ ᱢᱟᱱᱣᱟ ᱢᱩᱛᱤ ᱨᱮ᱾ ᱢᱚᱱᱮ ᱯᱮᱨᱮᱡ ᱫᱩᱠ ᱛᱤᱧ ᱨᱟᱢᱟ ᱯᱟᱺᱰᱩ ᱟᱸᱡᱚᱢ ᱛᱤᱧ᱾ ᱥᱟᱱᱛᱟᱞᱤ ᱵᱷᱳᱠᱟᱞ ᱠᱚᱢᱯᱤᱴᱤᱥᱚᱱ ᱨᱮ ᱥᱤᱵ ᱦᱮᱢᱵᱨᱚᱢᱮ ᱥᱮᱴᱮᱨ ᱟᱠᱟᱱᱟ᱾ ᱟᱨ ᱤᱱᱟᱹ ᱛᱟᱭᱚᱢ ᱛᱮ ᱥᱩᱱᱤᱞ ᱦᱮᱢᱵᱨᱚᱢᱮ ᱪᱟᱞᱟᱜ ᱞᱟᱹᱜᱤᱫ ᱦᱟᱸᱜ᱾ ᱯᱩᱭᱞᱩ ᱨᱮ ᱥᱮᱨᱮᱧᱟ ᱥᱤᱵ ᱦᱮᱢᱵᱨᱚᱢ᱾ ᱠᱷᱟᱹᱞᱤ ᱵᱷᱳᱠᱟᱞ ᱠᱚᱢᱯᱤᱴᱤᱥᱚᱱ ᱜᱮ ᱦᱩᱭᱩᱜ ᱠᱟᱱᱟ ᱥᱟᱱᱛᱤᱱᱤᱠᱮᱛᱚᱱ ᱢᱮᱰᱤᱠᱮᱞ ITI college ᱨᱮ, ᱯᱚᱞᱤᱴᱮᱠᱱᱤᱠ ᱠᱚᱞᱮᱡᱽ ᱨᱮ᱾ ᱥᱩᱱᱤᱞ ᱦᱮᱢᱵᱨᱚᱢ ᱪᱟᱞᱟᱜ ᱠᱟᱱᱟ, ᱯᱟᱹᱨᱤ ᱯᱟᱹᱨᱤ ᱠᱚ ᱦᱚᱦᱚ ᱟᱠᱟᱱᱟ ᱦᱟᱸᱜ᱾ ᱛᱟᱨᱯᱚᱨᱮ ᱫᱚ ᱤᱧ ᱢᱤᱱᱟᱹᱧᱟ ᱦᱟᱸᱜ, ᱵᱟᱵᱩᱨᱟᱢ ᱦᱮᱢᱵᱨᱚᱢ᱾ ᱟᱨ ᱱᱤᱭᱟᱹ ᱠᱚᱢᱯᱤᱴᱤᱥᱚᱱ ᱨᱮᱫᱚ ᱯᱮ ᱦᱚᱲᱟᱜ ᱧᱩᱛᱩᱢ ᱧᱟᱢ ᱟᱠᱟᱱᱟ, ᱤᱱᱟᱹ ᱠᱷᱚᱱ ᱫᱚ ᱵᱟᱹᱲᱛᱤ ᱦᱚᱸ ᱵᱟᱠᱚ ᱧᱟᱢ ᱟᱠᱟᱱᱟ᱾ ᱯᱩᱭᱞᱩ ᱨᱮᱫᱚ ᱥᱤᱵ ᱦᱮᱢᱵᱨᱚᱢ, ᱤᱱᱟᱹ ᱛᱟᱭᱚᱢ ᱫᱚ ᱥᱩᱱᱤᱞ ᱦᱮᱢᱵᱨᱚᱢ, ᱛᱟᱨᱯᱚᱨᱮ ᱫᱚ ᱤᱧ ᱵᱟᱵᱩᱨᱟᱢ ᱦᱮᱢᱵᱨᱚᱢ᱾ ᱧᱮᱞᱮᱫ ᱵᱟᱵᱚᱱ ᱱᱤᱛᱚᱜ ᱵᱷᱳᱠᱟᱞ ᱥᱮᱨᱮᱧ ᱮᱢ ᱞᱟᱹᱜᱤᱫ ᱥᱤᱵ ᱦᱮᱢᱵᱨᱚᱢ᱾ ᱞᱤᱞᱤ ᱵᱤᱪᱤ ᱫᱷᱟᱹᱨᱛᱤ ᱯᱩᱨᱤ ᱨᱮ, ᱥᱩᱜᱩᱲ ᱥᱩᱜᱩᱲ ᱢᱟᱱᱣᱟ ᱢᱩᱛᱤ ᱨᱮ, ᱟᱹᱫᱤᱵᱟᱹᱥᱤ ᱜᱮᱵᱚᱱ ᱦᱟᱞᱮ ᱰᱟᱞᱮ, ᱟᱹᱫᱤᱵᱟᱹᱥᱤ ᱜᱮᱵᱚᱱ ᱛᱟᱭᱱᱚᱢ ᱟᱠᱟᱱ᱾ ᱞᱤᱞᱤ ᱵᱤᱪᱤ ᱫᱷᱟᱹᱨᱛᱤ ᱯᱩᱨᱤ ᱨᱮ, ᱥᱩᱜᱩᱲ ᱥᱩᱜᱩᱲ ᱢᱟᱱᱣᱟ ᱢᱩᱛᱤ ᱨᱮ, ᱟᱹᱫᱤᱵᱟᱹᱥᱤ ᱜᱮᱵᱚᱱ ᱦᱟᱞᱮ ᱰᱟᱞᱮ, ᱟᱹᱫᱤᱵᱟᱹᱥᱤ ᱜᱮᱵᱚᱱ ᱛᱟᱭᱱᱚᱢ ᱟᱠᱟᱱ᱾ ᱵᱟᱹᱫᱽ ᱵᱟᱹᱭᱦᱟᱹᱲ ᱜᱚᱰᱟ ᱢᱮᱱᱟᱜ, ᱡᱚᱢ ᱧᱩ ᱦᱚᱪᱚ ᱵᱟᱵᱚᱱ ᱠᱩᱞᱟᱹᱜ, ᱫᱤᱠᱩ ᱯᱩᱥᱤᱭᱟᱜ ᱡᱟᱭᱜᱟ ᱵᱟᱹᱱᱩᱜ, ᱟᱵᱚ ᱥᱟᱶ ᱠᱚ ᱫᱩᱞᱟᱹᱲ᱾ ᱮᱵᱷᱮᱱ ᱢᱮ ᱟᱹᱫᱤᱵᱟᱹᱥᱤ ᱜᱟᱸᱫᱚᱱ ᱢᱮ, ᱥᱳᱱᱟ ᱫᱤᱥᱚᱢ ᱛᱟᱢ ᱢᱟ ᱵᱟᱧᱪᱟᱣ ᱢᱮ᱾ ᱵᱟᱹᱫᱽ ᱵᱟᱹᱭᱦᱟᱹᱲ ᱜᱚᱰᱟ ᱢᱮᱱᱟᱜ, ᱡᱚᱢ ᱧᱩ ᱦᱚᱪᱚ ᱵᱟᱵᱚᱱ ᱠᱩᱞᱟᱹᱜ, ᱫᱤᱠᱩ ᱯᱩᱥᱤᱭᱟᱜ ᱡᱟᱭᱜᱟ ᱵᱟᱹᱱᱩᱜ, ᱟᱵᱚ ᱥᱟᱶ ᱠᱚ ᱫᱩᱞᱟᱹᱲ᱾ ᱮᱵᱷᱮᱱ ᱢᱮ ᱟᱹᱫᱤᱵᱟᱹᱥᱤ ᱜᱟᱸᱫᱚᱱ ᱢᱮ, ᱥᱳᱱᱟ ᱫᱤᱥᱚᱢ ᱛᱟᱢ ᱢᱟ ᱵᱟᱧᱪᱟᱣ ᱢᱮ᱾ ᱞᱤᱞᱤ ᱵᱤᱪᱤ ᱫᱷᱟᱹᱨᱛᱤ ᱯᱩᱨᱤ ᱨᱮ, ᱥᱩᱜᱩᱲ ᱥᱩᱜᱩᱲ ᱢᱟᱱᱣᱟ ᱢᱩᱛᱤ ᱨᱮ᱾ ᱞᱤᱞᱤ ᱵᱤᱪᱤ ᱫᱷᱟᱹᱨᱛᱤ ᱯᱩᱨᱤ ᱨᱮ, ᱥᱩᱜᱩᱲ ᱥᱩᱜᱩᱲ ᱢᱟᱱᱣᱟ ᱢᱩᱛᱤ ᱨᱮ, ᱟᱹᱫᱤᱵᱟᱹᱥᱤ ᱜᱮᱵᱚᱱ ᱦᱟᱞᱮ ᱰᱟᱞᱮ, ᱟᱹᱫᱤᱵᱟᱹᱥᱤ ᱜᱮᱵᱚᱱ ᱛᱟᱭᱱᱚᱢ ᱟᱠᱟᱱ, ᱟᱹᱫᱤᱵᱟᱹᱥᱤ ᱜᱮᱵᱚᱱ ᱛᱟᱭᱱᱚᱢ ᱟᱠᱟᱱ, ᱟᱹᱫᱤᱵᱟᱹᱥᱤ ᱜᱮᱵᱚᱱ ᱛᱟᱭᱱᱚᱢ ᱟᱠᱟᱱ᱾ ᱱᱚᱢᱚᱥᱠᱟᱨ, ᱡᱚᱦᱟᱨ᱾ ᱥᱟᱨᱦᱟᱣ ᱜᱮ ᱥᱤᱵ ᱦᱮᱢᱵᱨᱚᱢ, ᱟᱹᱰᱤ ᱢᱚᱡᱽ ᱮ ᱥᱮᱨᱮᱧ ᱠᱮᱫ ᱛᱟᱵᱚᱱᱟ᱾ ᱱᱤᱭᱟᱹ ᱛᱟᱭᱚᱢ ᱫᱚ ᱥᱩᱱᱤᱞ ᱦᱮᱢᱵᱨᱚᱢ ᱥᱮᱨᱮᱧ ᱞᱟᱹᱜᱤᱫ ᱮ ᱥᱮᱴᱮᱨᱚᱜ ᱠᱟᱱᱟ᱾ ᱱᱤᱛᱚᱜ ᱪᱟᱞᱟᱜ ᱠᱟᱱᱟ ᱥᱩᱱᱤᱞ ᱦᱮᱢᱵᱨᱚᱢ᱾ ᱢᱚᱱᱮ ᱯᱮᱨᱮᱡ ᱫᱩᱠ ᱛᱤᱧ ᱨᱟᱢᱟ᱾ ᱯᱷᱟᱹᱜᱩᱱ ᱟᱸᱡᱚᱢ ᱛᱤᱧ, ᱜᱟᱛᱮ ᱛᱤᱧᱮ ᱵᱟᱹᱜᱤᱭᱟᱹᱫᱤᱧ, ᱪᱤᱠᱟᱹᱧ ᱛᱟᱦᱮᱱᱤᱧ, ᱪᱤᱠᱟᱹᱧ ᱛᱟᱦᱮᱱᱤᱧ, ᱜᱟᱛᱮ ᱛᱤᱧᱮ ᱵᱟᱹᱜᱤᱭᱟᱹᱫᱤᱧ, ᱪᱤᱠᱟᱹᱧ ᱛᱟᱦᱮᱱᱤᱧ᱾ ᱢᱚᱱᱮ ᱯᱮᱨᱮᱡ ᱫᱩᱠ ᱛᱤᱧ ᱨᱟᱢᱟ ᱯᱷᱟᱹᱜᱩ ᱟᱸᱡᱚᱢ ᱛᱤᱧ, ᱜᱟᱛᱮ ᱛᱤᱧᱮ ᱵᱟᱹᱜᱤᱭᱟᱹᱫᱤᱧ, ᱪᱤᱠᱟᱹᱧ ᱛᱟᱦᱮᱱᱤᱧ, ᱪᱤᱠᱟᱹᱧ ᱛᱟᱦᱮᱱᱤᱧ, ᱜᱟᱛᱮ ᱛᱤᱧᱮ ᱵᱟᱹᱜᱤᱭᱟᱹᱫᱤᱧ, ᱪᱤᱠᱟᱹᱧ ᱛᱟᱦᱮᱱᱤᱧ᱾ ᱥᱮᱫᱟᱭ ᱫᱚ ᱜᱟᱛᱮ ᱫᱚ ᱛᱚᱣᱟ ᱫᱟᱠᱟᱭ ᱮᱢᱟᱫᱤᱧ, ᱜᱟᱛᱮ ᱫᱩᱞᱟᱹᱲ ᱫᱚ ᱢᱟᱥᱮ ᱪᱤᱠᱟᱹᱛᱮᱧ ᱦᱤᱲᱤᱧ, ᱪᱤᱠᱟᱹᱛᱮᱧ ᱦᱤᱲᱤᱧ, ᱜᱟᱛᱮ ᱫᱩᱞᱟᱹᱲ ᱫᱚ ᱢᱟᱥᱮ ᱪᱤᱠᱟᱹᱛᱮᱧ ᱦᱤᱲᱤᱧ᱾ ᱥᱮᱫᱟᱭ ᱫᱚ ᱜᱟᱛᱮ ᱫᱚ ᱛᱚᱣᱟ ᱫᱟᱠᱟᱭ ᱮᱢᱟᱫᱤᱧ, ᱜᱟᱛᱮ ᱫᱩᱞᱟᱹᱲ ᱫᱚ ᱢᱟᱥᱮ ᱪᱤᱠᱟᱹᱛᱮᱧ ᱦᱤᱲᱤᱧ, ᱪᱤᱠᱟᱹᱛᱮᱧ ᱦᱤᱲᱤᱧ, ᱜᱟᱛᱮ ᱫᱩᱞᱟᱹᱲ ᱫᱚ ᱢᱟᱥᱮ ᱪᱤᱠᱟᱹᱛᱮᱧ ᱦᱤᱲᱤᱧ᱾ ᱡᱤᱣᱤ ᱨᱮᱢᱟ ᱡᱩᱛ ᱵᱟᱝ ᱛᱤᱧ ᱞᱟᱸᱫᱟ ᱠᱟᱛᱮᱧ ᱨᱚᱲᱟᱭ, ᱦᱚᱲ ᱫᱚᱠᱚ ᱢᱮᱱᱟ ᱨᱟᱹᱥᱠᱟᱹ ᱨᱮ ᱢᱮᱱᱟᱹᱧ, ᱨᱟᱹᱥᱠᱟᱹ ᱨᱮ ᱢᱮᱱᱟᱹᱧ, ᱦᱚᱲ ᱫᱚᱠᱚ ᱢᱮᱱᱟ ᱨᱟᱹᱥᱠᱟᱹ ᱨᱮ ᱢᱮᱱᱟᱹᱧ᱾ ᱡᱤᱣᱤ ᱨᱮᱢᱟ ᱡᱩᱛ ᱵᱟᱝ ᱛᱤᱧ ᱞᱟᱸᱫᱟ ᱠᱟᱛᱮᱧ ᱨᱚᱲᱟᱭ, ᱦᱚᱲ ᱫᱚᱠᱚ ᱢᱮᱱᱟ ᱨᱟᱹᱥᱠᱟᱹ ᱨᱮ ᱢᱮᱱᱟᱹᱧ, ᱨᱟᱹᱥᱠᱟᱹ ᱨᱮ ᱢᱮᱱᱟᱹᱧ, ᱦᱚᱲ ᱫᱚᱠᱚ ᱢᱮᱱᱟ ᱨᱟᱹᱥᱠᱟᱹ ᱨᱮ ᱢᱮᱱᱟᱹᱧ᱾ ᱡᱤᱣᱤ ᱨᱮᱢᱟ ᱡᱩᱛ ᱵᱟᱝ ᱛᱤᱧ ᱞᱟᱸᱫᱟ ᱠᱟᱛᱮᱧ ᱨᱚᱲᱟᱭ, ᱦᱚᱲ ᱫᱚᱠᱚ ᱢᱮᱱᱟ ᱨᱟᱹᱥᱠᱟᱹ ᱨᱮ ᱢᱮᱱᱟᱹᱧ, ᱨᱟᱹᱥᱠᱟᱹ ᱨᱮ ᱢᱮᱱᱟᱹᱧ, ᱦᱚᱲ ᱫᱚᱠᱚ ᱢᱮᱱᱟ ᱨᱟᱹᱥᱠᱟᱹ ᱨᱮ ᱢᱮᱱᱟᱹᱧ᱾ ᱡᱚᱦᱟᱨ᱾ ᱟᱹᱰᱤ ᱥᱟᱨᱦᱟᱣ ᱜᱮ ᱥᱩᱱᱤᱞ, ᱟᱹᱰᱤ ᱢᱚᱡᱽ ᱮ ᱥᱮᱨᱮᱧ ᱠᱮᱫᱟ᱾ ᱱᱤᱛᱚᱜ ᱫᱚ ᱤᱧᱟᱹᱜ ᱯᱟᱞᱟ, ᱤᱧ ᱪᱮᱫ ᱞᱮᱠᱟᱧ ᱥᱮᱨᱮᱧ ᱮᱫᱟ ᱧᱮᱞ ᱛᱟᱵᱚᱱ ᱦᱟᱸᱜ᱾ ᱦᱮᱸ, ᱥᱩᱱᱤᱞ᱾ অনুষ্ঠানের প্রতিযোগীরা প্রত্যেকেই নিজ নিজ গুণে মানে দৃঢ় হয়ে উঠেছে। ᱱᱤᱛᱚᱜ ᱫᱚ ᱤᱧ ᱢᱮᱱᱟᱹᱧ᱾ তাদের প্রতিযোগী ᱚᱛ ᱡᱟᱯᱟᱜ ᱜᱚᱰ ᱡᱚᱦᱟᱨᱤᱧ ᱪᱟᱞᱟᱭ ᱠᱟᱱᱟ᱾ ᱟᱨ ᱤᱧᱟᱹᱜ ᱥᱮᱨᱮᱧ ᱫᱚ ᱦᱩᱭᱩᱜ ᱠᱟᱱᱟ ᱟᱹᱰᱤ ᱢᱟᱨᱮ ᱥᱮᱨᱮᱧ ᱜᱮᱭᱟ, ᱡᱟᱦᱟᱸ ᱫᱚ ᱫᱚᱝ ᱥᱮᱨᱮᱧ ᱠᱟᱱᱟ᱾ ᱟᱵᱚ ᱱᱤᱭᱟᱹ ᱵᱷᱟᱨᱚᱛ ᱫᱤᱥᱚᱢ ᱟᱹᱫᱤᱵᱟᱹᱥᱤ ᱚᱠᱟ ᱞᱮᱠᱟ ᱠᱚ ᱵᱮᱨᱮᱫ ᱨᱟᱠᱟᱵ ᱞᱮᱫ᱾ ᱦᱮᱞᱳ᱾ 2-3টের আগে দিয়েছি। ᱦᱮᱞᱳ, ᱦᱮᱞᱳ᱾ ᱟᱵᱚ ᱥᱟᱱᱛᱟᱲ ᱥᱚᱢᱟᱡᱽ ᱟᱹᱫᱤᱵᱟᱹᱥᱤ ᱠᱚ ᱡᱟᱦᱟᱸ ᱚᱠᱟ ᱞᱮᱠᱟ ᱠᱚ ᱵᱮᱨᱮᱫ ᱛᱟᱨᱟ ᱨᱟᱠᱟᱵ ᱞᱮᱫᱟ, ᱚᱱᱟ ᱥᱮᱨᱮᱧ ᱜᱮ ᱱᱟᱥᱮᱧ ᱟᱸᱡᱚᱢ ᱟᱵᱚᱱᱟ᱾ রেডি করিয়ে দেবো। ও, ᱥᱟᱱᱛᱟᱞ ᱯᱟᱨᱜᱟᱱᱟ ᱫᱤᱥᱚᱢ ᱛᱟᱵᱚ, ᱥᱟᱱᱟᱢ ᱫᱤᱥᱚᱢ ᱠᱷᱚᱱ ᱵᱤᱨ ᱜᱮ ᱛᱟᱵᱚ᱾ ᱥᱟᱱᱛᱟᱞ ᱯᱟᱨᱜᱟᱱᱟ ᱫᱤᱥᱚᱢ ᱛᱟᱵᱚ, ᱥᱟᱱᱟᱢ ᱫᱤᱥᱚᱢ ᱠᱷᱚᱱ ᱵᱤᱨ ᱜᱮ ᱛᱟᱵᱚ᱾ ᱵᱤᱨ ᱯᱟᱠᱟᱲ ᱢᱟᱜ ᱠᱟᱛᱮ, ᱠᱩᱞ ᱛᱟᱹᱨᱩᱵ ᱞᱟᱜᱟ ᱠᱟᱛᱮ, ᱦᱟᱥᱟ ᱫᱤᱯᱤᱞ ᱫᱤᱯᱤᱞ, ᱦᱟᱥᱟ ᱫᱤᱯᱤᱞ ᱛᱮᱞᱮ ᱡᱩᱢᱤᱫ ᱟᱠᱟᱱ᱾ ᱥᱟᱱᱛᱟᱞ ᱯᱟᱨᱜᱟᱱᱟ ᱫᱤᱥᱚᱢ ᱛᱟᱵᱚ, ᱥᱟᱱᱟᱢ ᱫᱤᱥᱚᱢ ᱠᱷᱚᱱ, ᱥᱟᱱᱟᱢ ᱫᱤᱥᱚᱢ ᱠᱷᱚᱱ ᱵᱤᱨ ᱜᱮ ᱛᱟᱵᱚ᱾ ᱵᱤᱨ ᱯᱟᱠᱟᱲ ᱢᱟᱜ ᱠᱟᱛᱮ, ᱠᱩᱞ ᱛᱟᱹᱨᱩᱵ ᱞᱟᱜᱟ ᱠᱟᱛᱮ, ᱦᱟᱥᱟ ᱫᱤᱯᱤᱞ ᱫᱤᱯᱤᱞ, ᱦᱟᱥᱟ ᱫᱤᱯᱤᱞ ᱛᱮᱞᱮ ᱡᱩᱢᱤᱫ ᱟᱠᱟᱱ᱾ ᱥᱮᱫᱟᱭ ᱢᱟ ᱡᱩᱜᱽ ᱨᱮ ᱡᱷᱟᱲᱠᱷᱚᱸᱰ ᱫᱤᱥᱚᱢ ᱨᱮ ᱥᱤᱫᱩ ᱠᱟᱹᱱᱦᱩ ᱠᱤᱱ, ᱥᱤᱫᱩ ᱠᱟᱹᱱᱦᱩ ᱠᱤᱱ ᱨᱟᱡᱽ ᱞᱮᱫᱟ᱾ ᱥᱮᱫᱟᱭ ᱢᱟ ᱡᱩᱜᱽ ᱨᱮ ᱡᱷᱟᱲᱠᱷᱚᱸᱰ ᱫᱤᱥᱚᱢ ᱨᱮ ᱥᱤᱫᱩ ᱠᱟᱹᱱᱦᱩ ᱠᱤᱱ, ᱥᱤᱫᱩ ᱠᱟᱹᱱᱦᱩ ᱠᱤᱱ ᱨᱟᱡᱽ ᱞᱮᱫᱟ᱾ ᱤᱝᱨᱮᱡᱽ ᱠᱚ ᱥᱟᱶ ᱠᱤᱱ ᱞᱟᱹᱲᱦᱟᱹᱭ ᱠᱮᱫ, ᱥᱟᱱᱛᱟᱞ ᱯᱟᱨᱜᱟᱱᱟ ᱠᱤᱱ, ᱥᱟᱱᱛᱟᱞ ᱯᱟᱨᱜᱟᱱᱟ ᱠᱤᱱ ᱵᱮᱨᱮᱫ ᱠᱮᱫᱟ᱾ ᱥᱟᱱᱛᱟᱞ ᱯᱟᱨᱜᱟᱱᱟ ᱫᱤᱥᱚᱢ ᱛᱟᱵᱚ, ᱥᱟᱱᱟᱢ ᱫᱤᱥᱚᱢ ᱠᱷᱚᱱ, ᱥᱟᱱᱟᱢ ᱫᱤᱥᱚᱢ ᱠᱷᱚᱱ ᱵᱤᱨ ᱜᱮ ᱛᱟᱵᱚ᱾ ᱵᱤᱨ ᱯᱟᱠᱟᱲ ᱢᱟᱜ ᱠᱟᱛᱮ, ᱠᱩᱞ ᱛᱟᱹᱨᱩᱵ ᱞᱟᱜᱟ ᱠᱟᱛᱮ, ᱦᱟᱥᱟ ᱫᱤᱯᱤᱞ ᱫᱤᱯᱤᱞ, ᱦᱟᱥᱟ ᱫᱤᱯᱤᱞ ᱛᱮᱞᱮ ᱡᱩᱢᱤᱫ ᱟᱠᱟᱱ᱾ ᱥᱟᱱᱛᱟᱞ ᱯᱟᱨᱜᱟᱱᱟ ᱫᱤᱥᱚᱢ ᱛᱟᱵᱚ, ᱥᱟᱱᱟᱢ ᱫᱤᱥᱚᱢ ᱠᱷᱚᱱ, ᱥᱟᱱᱟᱢ ᱫᱤᱥᱚᱢ ᱠᱷᱚᱱ ᱵᱤᱨ ᱜᱮ ᱛᱟᱵᱚ᱾ ᱵᱤᱨ ᱯᱟᱠᱟᱲ ᱢᱟᱜ ᱠᱟᱛᱮ, ᱠᱩᱞ ᱛᱟᱹᱨᱩᱵ ᱞᱟᱜᱟ ᱠᱟᱛᱮ, ᱦᱟᱥᱟ ᱫᱤᱯᱤᱞ ᱫᱤᱯᱤᱞ, ᱦᱟᱥᱟ ᱫᱤᱯᱤᱞ ᱛᱮᱞᱮ ᱡᱩᱢᱤᱫ ᱟᱠᱟᱱ᱾